ᱯᱳᱭᱞᱳ ᱨᱮ ᱥᱟᱱᱟᱢ ᱠᱚ ᱡᱚᱦᱟᱨ᱾ ᱡᱚᱦᱟᱨ᱾ ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱥᱟᱹᱜᱩᱱ ᱫᱟᱨᱟᱢ᱾ ᱟᱹᱰᱤ ᱤᱱᱴᱟᱨᱮᱥᱴᱤᱝ ᱴᱚᱯᱤᱠ ᱟᱹᱜᱩ ᱠᱟᱛᱮ ᱞᱤᱧ ᱥᱮᱴᱮᱨ ᱟᱠᱟᱱᱟ ᱟᱯᱮ ᱠᱚ ᱥᱟᱢᱟᱝ ᱛᱮ, ᱟᱨ ᱚᱱᱟ ᱴᱚᱯᱤᱠ ᱨᱮᱱᱟᱜ ᱧᱩᱛᱩᱢ ᱦᱩᱭᱩᱜ ᱠᱟᱱᱟ तू पैसे पैसे करती है, तू पैसे पे क्यों मरती है? टड़न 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 टड़न। ᱮ ᱜᱚ, ᱦᱮᱸ? ᱪᱮᱫ ᱮᱢ ᱯᱮᱥᱮ ᱯᱮᱥᱮ ᱠᱟᱱᱟ? ᱵᱟᱢ ᱵᱩᱡᱷᱟᱹᱣ ᱞᱮᱫ? ᱦᱮᱸ? ᱦᱤᱱᱫᱤ ᱛᱮ ᱵᱟᱭ ᱵᱩᱡᱷᱟᱹᱣ ᱞᱮᱫᱼᱟ, ᱥᱟᱱᱛᱟᱲ ᱛᱤᱧ ᱧᱮᱞ ᱠᱟᱱᱟ᱾ ᱴᱟᱠᱟ, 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 ᱫᱤᱱ ᱥᱟᱨᱟ ᱴᱟᱠᱟ ᱠᱷᱟᱹᱛᱤᱨᱮᱢ ᱜᱩᱡᱩᱜ ᱠᱟᱱᱟ᱾ ᱴᱟᱠᱟ ᱠᱷᱟᱹᱛᱤᱨᱤᱧ ᱜᱩᱡᱩᱜ ᱠᱟᱱᱟ? ᱦᱮᱸ? ᱵᱟᱝᱟ ᱛᱚ᱾ ᱵᱟᱢ ᱜᱩᱡᱩᱜ ᱠᱟᱱᱟ ᱛᱚ? ᱚᱦᱚᱸᱜ᱾ ᱛᱤᱱᱟᱹᱜ ᱢᱟᱱᱮ ᱥᱤᱢᱯᱩᱞ ᱛᱮ ᱞᱟᱹᱭ ᱠᱮᱜᱼᱟ, ᱴᱟᱠᱟ ᱠᱷᱟᱹᱛᱤᱨ ᱵᱟᱭ ᱜᱩᱡᱩᱜ ᱠᱟᱱᱟ᱾ ᱡᱟᱦᱟᱸᱭ ᱦᱚᱸ, ᱟᱯᱮ ᱠᱚᱦᱚᱸ ᱡᱩᱫᱤ ᱡᱟᱦᱟᱸᱭ ᱜᱮᱧ ᱠᱩᱞᱤ ᱠᱮᱭᱟ, ᱴᱟᱠᱟ ᱠᱷᱟᱹᱛᱤᱨ ᱯᱮ ᱜᱩᱡᱩᱜ ᱠᱟᱱᱟ? ᱵᱟᱝᱟ, ᱴᱟᱠᱟ ᱠᱷᱟᱹᱛᱤᱨ ᱚᱠᱚᱭ ᱠᱚ ᱜᱩᱡᱩᱜ ᱠᱟᱱᱟ? ᱠᱤᱥᱟᱹᱬ ᱦᱚᱲ ᱠᱚ ᱜᱩᱡᱩᱜ ᱠᱟᱱᱟ᱾ ᱱᱚᱜᱼᱚᱭ ᱱᱚᱣᱟ ᱜᱮᱵᱚᱱ ᱞᱟᱹᱭᱟ, ᱡᱟᱦᱟᱸᱭ ᱦᱚᱸᱵᱚᱱ ᱞᱟᱹᱭ ᱫᱟᱲᱮᱭᱟᱜᱼᱟ, ᱴᱟᱠᱟ ᱠᱷᱟᱹᱛᱤᱨ ᱫᱚ ᱠᱤᱥᱟᱹᱬ ᱦᱚᱲ ᱜᱮᱵᱚᱱ ᱜᱩᱡᱩᱜ ᱠᱟᱱᱟ᱾ ᱨᱮᱸᱜᱮᱡ ᱦᱚᱲ ᱫᱚ ᱴᱟᱠᱟ ᱨᱮᱱᱟᱜ ᱞᱚᱵᱽ ᱜᱮ ᱵᱟᱹᱱᱩᱜᱼᱟ, ᱴᱟᱠᱟ ᱠᱷᱟᱹᱛᱤᱨ ᱪᱮᱫ ᱦᱚᱸ ᱚᱱᱠᱟ ᱞᱚᱵᱽ ᱵᱟᱹᱱᱩᱜᱼᱟ, ᱟᱵᱚᱣᱟᱜ ᱟᱸᱥ ᱦᱚᱸ ᱵᱟᱹᱱᱩᱜᱼᱟ ᱴᱟᱠᱟ ᱠᱷᱟᱹᱛᱤᱨ᱾ ᱱᱮᱜᱼᱮ ᱱᱤᱭᱟᱹ ᱠᱟᱛᱷᱟ ᱛᱚ ᱱᱤᱛᱚᱜ ᱤᱧ ᱯᱨᱩᱯᱷ ᱜᱚᱫ ᱠᱟᱜᱼᱟ, ᱴᱟᱠᱟ ᱫᱚ ᱮᱠᱪᱩᱭᱮᱞᱤ ᱚᱠᱚᱭ ᱠᱷᱚᱡᱚᱜ ᱠᱟᱱᱟ᱾ ᱴᱟᱠᱟ ᱦᱚᱲ ᱫᱚ ᱠᱤᱥᱟᱹᱬ ᱦᱚᱲ ᱢᱟᱠᱚ ᱠᱷᱚᱡᱚᱜ ᱠᱟᱱᱟ, ᱱᱚᱣᱟ ᱢᱟ ᱦᱟᱸᱜ ᱵᱚᱱ ᱵᱟᱰᱟᱭ ᱜᱮ᱾ ᱨᱮᱸᱜᱮᱡ ᱦᱚᱲ ᱦᱚᱸ ᱚᱱᱠᱟ ᱜᱮᱵᱚᱱ ᱠᱷᱚᱡᱚᱜ ᱠᱟᱱᱟ ᱴᱟᱠᱟ ᱫᱚ᱾ ᱠᱤᱥᱟᱹᱬ ᱦᱚᱲ ᱡᱟᱦᱟᱸ ᱛᱤᱱᱟᱹᱜ ᱠᱚ ᱠᱷᱚᱡᱚᱜ ᱠᱟᱱᱟ, ᱨᱮᱸᱜᱮᱡ ᱦᱚᱲ ᱚᱱᱠᱟ ᱜᱮᱵᱚᱱ ᱠᱷᱚᱡᱚᱜ ᱠᱟᱱᱟ᱾ ᱨᱤᱭᱮᱞ ᱠᱟᱛᱷᱟ ᱫᱚ ᱱᱚᱣᱟ, ᱴᱟᱠᱟ ᱠᱷᱟᱹᱛᱤᱨ ᱫᱚ ᱡᱷᱚᱛᱚ ᱦᱚᱲᱟᱜ ᱜᱮ ᱛᱮᱛᱟᱝ ᱢᱮᱱᱟᱜᱼᱟ᱾ ᱴᱟᱠᱟ ᱛᱮᱛᱟᱝ ᱫᱚ ᱡᱷᱚᱛᱚ ᱦᱚᱲ ᱜᱮ, ᱦᱳᱭ᱾ ᱡᱷᱚᱛᱚ ᱦᱚᱲᱟᱜ ᱜᱮ ᱢᱮᱱᱟᱜᱼᱟ, ᱡᱷᱚᱛᱚ ᱦᱚᱲ ᱜᱮᱵᱚᱱ ᱪᱟᱦᱟᱭᱮᱜᱼᱟ ᱤᱧ ᱪᱤᱠᱟᱹᱛᱮ ᱵᱟᱨ ᱯᱚᱭᱥᱟᱧ ᱨᱳᱡᱽᱜᱟᱨ᱾ ᱟᱪᱪᱷᱟ, ᱛᱚᱵᱮ ᱯᱩᱭᱞᱩ ᱠᱚᱠᱚᱭ ᱡᱩᱜᱤ ᱴᱷᱮᱡ ᱠᱷᱚᱡ ᱵᱚᱱ ᱥᱴᱟᱨᱴ ᱞᱮᱜᱮ᱾ ᱦᱮᱸ᱾ ᱠᱚᱠᱚᱭ ᱡᱩᱜᱤᱭᱟᱜ ᱡᱩᱫᱤ ᱴᱟᱠᱟ ᱞᱩᱵᱷᱤ ᱵᱟᱹᱱᱩᱜᱼᱟ, ᱪᱮᱫᱟᱜ ᱠᱚᱠᱚᱭ ᱠᱟᱱᱟ? ᱦᱮᱸ, ᱦᱮᱸ, ᱤᱢᱟᱹᱧ ᱯᱮ, ᱪᱚᱴ ᱪᱟᱸᱫᱳᱣᱟᱜ ᱧᱩᱛᱩᱢ ᱛᱮ ᱤᱢᱟᱹᱧ ᱯᱮ, 10 ᱴᱟᱠᱟ ᱜᱟᱱ ᱤᱢᱟᱹᱧ ᱯᱮ, 20 ᱴᱟᱠᱟ ᱤᱢᱟᱹᱧ ᱯᱮ, 100 ᱴᱟᱠᱟ, ᱚᱸᱰᱮ ᱡᱩᱫᱤ 10 ᱴᱟᱠᱟᱢ ᱮᱢᱟᱭ ᱠᱟᱱᱟ, ᱱᱮᱛᱟᱨ 10 ᱴᱟᱠᱟ ᱛᱮ ᱯᱟᱨᱮ ᱪᱮᱫ ᱦᱚᱸ ᱵᱟᱭ ᱦᱩᱭᱩᱜ ᱠᱟᱱᱟ, 100 ᱴᱟᱠᱟ ᱵᱟᱠᱷᱟᱡ ᱵᱟᱝ ᱜᱟᱱᱚᱜ ᱠᱟᱱᱟ ᱪᱮᱫ ᱦᱚᱸ᱾ ᱠᱚᱠᱚᱭ ᱡᱩᱜᱤ ᱠᱚ ᱠᱚᱠᱚᱭ ᱡᱩᱜᱤ᱾ ᱟᱨ ᱥᱴᱮᱱᱰᱟᱨᱰ ᱪᱟᱵᱟᱭᱮᱱᱟ ᱠᱚ᱾ ᱟᱪᱪᱷᱟ, ᱩᱱᱤ ᱠᱚᱠᱚᱭ ᱠᱟᱱᱟᱭ ᱯᱩᱭᱥᱟᱹ, ᱢᱮᱱᱫᱚ ᱴᱟᱠᱟ ᱡᱩᱫᱤ ᱩᱱᱤᱭᱟᱜ ᱫᱚᱨᱠᱟᱨ ᱵᱟᱝᱟ, ᱪᱮᱫᱟᱜ ᱮᱢ ᱠᱚᱠᱚᱭᱟ? ᱦᱳᱭ, ᱪᱮᱫᱟᱜ ᱠᱚᱠᱚᱭ? ᱪᱮᱫᱟᱜ ᱮᱢ ᱠᱚᱠᱚᱭᱟ? ᱫᱟᱠᱟ ᱜᱮ ᱵᱟᱝ ᱫᱚᱨᱠᱟᱨ ᱠᱷᱟᱹᱛᱤᱨ ᱜᱮ᱾ ᱵᱟᱠᱷᱟᱱ ᱦᱳᱭ, ᱫᱟᱠᱟ ᱰᱟᱭᱨᱮᱠᱴ, ᱦᱮᱸ, ᱵᱟᱹᱧ ᱡᱚᱢ ᱠᱟᱜᱼᱟ, ᱫᱟᱠᱟ ᱤᱢᱟᱹᱧ ᱯᱮᱥᱮ ᱠᱟᱹᱴᱤᱡ, ᱯᱮ ᱫᱤᱱ ᱦᱩᱭᱱᱟ ᱫᱟᱠᱟ ᱵᱟᱹᱧ ᱡᱚᱢ ᱠᱟᱜᱼᱟ, ᱫᱟᱠᱟ ᱤᱢᱟᱹᱧ ᱯᱮ᱾ ᱩᱱᱤ ᱠᱚᱠᱚᱭᱟ ᱪᱮᱫ ᱢᱟᱥᱮ? ᱫᱮ, ᱫᱮ, ᱯᱩᱭᱥᱟᱹ ᱤᱢᱟᱹᱧ ᱯᱮ, 10 ᱴᱟᱠᱟ ᱜᱟᱱ, 100 ᱴᱟᱠᱟ ᱜᱟᱱ, ᱦᱳᱭ᱾ ᱡᱟᱦᱟᱱᱟᱜ ᱠᱚᱧ ᱡᱚᱢᱟ᱾ ᱡᱚᱢᱟ᱾ ᱩᱱᱤ ᱯᱩᱭᱥᱟᱹ ᱜᱮ ᱠᱚᱠᱚᱭᱟ᱾ ᱯᱩᱭᱥᱟᱹ ᱜᱮ ᱠᱚᱠᱚᱭᱟ, ᱫᱟᱠᱟ ᱫᱚ ᱵᱟᱭ ᱠᱚᱠᱚᱭᱟ᱾ ᱵᱟᱝ᱾ ᱫᱟᱠᱟ ᱠᱚᱭ ᱦᱚᱲ ᱠᱷᱟᱱ ᱫᱚ ᱴᱚᱞᱟ ᱴᱚᱞᱟᱭ ᱪᱟᱞᱟᱣ ᱠᱚᱜᱼᱟ, ᱟᱹᱛᱩ ᱟᱹᱛᱩᱭ ᱪᱟᱞᱟᱜᱼᱟ᱾ ᱱᱩᱠᱩ ᱢᱟ ᱵᱟᱡᱟᱨ ᱨᱮᱠᱚ ᱠᱚᱠᱚᱭ᱾ ᱦᱳᱭ᱾ ᱵᱟᱡᱟᱨ ᱨᱮ, ᱵᱚᱥ ᱥᱴᱮᱱᱰ ᱨᱮ ᱩᱱᱠᱩ ᱦᱚᱲ ᱠᱚᱠᱚ ᱫᱟᱬᱟ ᱵᱟᱲᱟᱭᱮᱫᱼᱟ, ᱵᱚᱥ ᱛᱮᱠᱚ ᱪᱟᱞᱟᱜ ᱠᱟᱱᱟ, ᱩᱱᱠᱩ ᱠᱚ ᱠᱚᱭ ᱠᱚᱣᱟ᱾ ᱩᱱᱠᱩ ᱫᱚ ᱫᱟᱠᱟ ᱥᱟᱵ ᱠᱟᱛᱮ ᱠᱚ ᱪᱟᱞᱟᱣ ᱠᱚᱜᱼᱟ᱾ ᱦᱳᱭ᱾ ᱩᱱᱠᱩ ᱫᱚ ᱵᱟᱰᱟᱭ ᱠᱟᱛᱮ ᱜᱮ ᱠᱚᱠᱚᱭ ᱡᱩᱜᱤ ᱫᱚ ᱚᱸᱰᱮ ᱠᱚ ᱪᱟᱞᱟᱜ ᱠᱟᱱᱟ, ᱚᱸᱰᱮ ᱠᱚ ᱠᱚᱭᱮᱫ ᱠᱚᱣᱟ ᱴᱟᱠᱟ᱾ ᱫᱟᱠᱟ ᱠᱚᱭ ᱦᱚᱲ ᱠᱷᱟᱱ ᱫᱚ ᱨᱮᱸᱜᱮᱡ ᱜᱮᱭᱟ ᱡᱩᱫᱤ, ᱟᱡ ᱫᱚ ᱟᱹᱛᱩ ᱟᱹᱛᱩᱭ ᱪᱟᱞᱟᱣ ᱠᱚᱜᱼᱟᱭ, ᱫᱟᱠᱟ ᱮᱢᱟᱹᱧ ᱯᱮ, ᱩᱱᱤ ᱵᱟᱰᱟᱭᱟ ᱟᱹᱛᱩ ᱟᱹᱛᱩ ᱪᱟᱞᱟᱣ ᱞᱮᱠᱷᱟᱱ ᱫᱟᱠᱟ ᱢᱟᱠᱚ ᱮᱢᱚᱜ ᱜᱮᱭᱟ᱾ ᱛᱚᱵᱮ ᱠᱚᱠᱚᱭ ᱡᱩᱜᱤᱭᱟᱜ ᱠᱟᱛᱷᱟ ᱵᱚᱱ ᱥᱟᱭᱤᱰ ᱠᱟᱜᱼᱟ᱾ ᱠᱚᱠᱚᱭ ᱡᱩᱜᱤ ᱴᱟᱠᱟ ᱫᱚᱨᱠᱟᱨᱟᱜ ᱠᱟᱱᱟ, ᱴᱟᱠᱟ ᱞᱩᱵᱷᱤ ᱠᱟᱱ ᱜᱮᱭᱟ᱾ ᱦᱳᱭ᱾ ᱤᱱᱟᱹ ᱯᱚᱨᱮ, ᱛᱟᱨᱯᱚᱨᱮ ᱯᱩᱨᱟᱹ ᱞᱚᱭᱟᱨ ᱯᱷᱮᱢᱤᱞᱤ, ᱞᱚᱭᱟᱨ ᱯᱩᱨᱟᱹ ᱨᱮᱸᱜᱮᱡ ᱦᱚᱲ ᱡᱟᱦᱟᱸᱭ, ᱟᱵᱚ ᱢᱤᱰᱤᱞ ᱯᱷᱮᱢᱤᱞᱤ ᱢᱤᱫᱴᱟᱝ ᱦᱮᱱᱟᱜ ᱵᱚᱱᱟ, ᱢᱤᱫᱴᱟᱝ ᱤᱱᱟᱹ ᱯᱚᱨᱮ ᱥᱴᱟᱱᱰᱟᱨᱰ ᱯᱷᱮᱢᱤᱞᱤ ᱢᱤᱫᱴᱟᱝ, ᱯᱩᱨᱟᱹ ᱞᱚᱭᱟᱨ, ᱯᱩᱨᱟᱹ ᱞᱟᱛᱟᱨ ᱵᱟᱞᱟ ᱡᱟᱦᱟᱸᱭ ᱠᱷᱩᱵ ᱞᱤᱪᱟᱹᱲ ᱜᱮᱭᱟ ᱠᱚ, ᱚᱱᱮ ᱚᱱᱠᱟᱱ ᱠᱚ ᱴᱟᱠᱟ ᱠᱚ ᱫᱚᱨᱠᱟᱨᱚᱜ ᱠᱟᱱᱟ ᱥᱮ ᱵᱟᱝᱟ? ᱡᱩᱫᱤ ᱴᱟᱠᱟ ᱵᱟᱠᱚ ᱫᱚᱨᱠᱟᱨᱚᱜ ᱠᱟᱱᱟ, ᱩᱱᱠᱩ ᱴᱷᱮᱱ ᱢᱤᱫ ᱫᱤᱱ ᱦᱤᱞᱳᱜ ᱵᱚᱱ ᱪᱟᱞᱟᱜᱼᱟ ᱟᱨ ᱵᱚᱱ ᱢᱮᱛᱟ ᱠᱚᱣᱟ, ᱟᱪᱪᱷᱟ, ᱵᱟᱹᱫᱽ ᱵᱟᱹᱭᱦᱟᱹᱲ ᱢᱟ ᱢᱮᱱᱟᱜ ᱛᱟᱯᱮᱭᱟ, ᱵᱟᱹᱫᱽ ᱵᱟᱹᱭᱦᱟᱹᱲ ᱢᱮᱱᱟᱜ ᱛᱟᱯᱮᱭᱟ, ᱰᱟᱹᱦᱤ ᱠᱚᱦᱚᱸ ᱢᱮᱱᱟᱜ ᱛᱟᱯᱮᱭᱟ, ᱛᱚᱵᱮ ᱴᱷᱤᱠ ᱜᱮᱭᱟ, ᱚᱱᱟ ᱰᱟᱹᱦᱤ ᱠᱚᱢᱟ ᱯᱷᱟᱸᱠᱟ ᱜᱮ ᱢᱮᱱᱟᱜᱼᱟ, 5 ᱥᱮᱨᱢᱟ, 10 ᱥᱮᱨᱢᱟ ᱱᱚᱜᱼᱚᱭ ᱤᱱᱠᱟᱹ ᱜᱮ ᱯᱷᱟᱸᱠᱟ ᱜᱮᱭᱟ, ᱦᱳᱭ᱾ ᱵᱮᱠᱟᱨ ᱢᱮᱱᱟᱜᱼᱟ, ᱯᱩᱭᱥᱟᱹ ᱯᱚᱛᱚᱨ ᱦᱚᱸ ᱵᱟᱯᱮ ᱧᱟᱢᱮᱜᱼᱟ᱾ ᱤᱧ ᱛᱟᱱᱟᱜ ᱤᱧ ᱪᱟᱥᱟ, ᱤᱧ ᱛᱟᱱᱟᱜ ᱤᱧ ᱪᱟᱥᱟ᱾ ᱵᱟᱝᱟ ᱵᱷᱟᱭ, ᱚᱱᱠᱟ ᱪᱟᱥ ᱫᱚ ᱵᱟᱭ ᱢᱮᱛᱟᱢᱟ᱾ ᱦᱮᱸ᱾ ᱢᱮᱛᱟᱢᱟᱭ, ᱡᱟᱦᱟᱸ ᱜᱮ ᱯᱩᱭᱥᱟᱹ ᱠᱚ ᱮᱢᱟᱹᱧ ᱢᱮ᱾ ᱯᱩᱭᱥᱟᱹ ᱤᱢᱟᱹᱧ ᱢᱮ, ᱤᱱᱟᱹ ᱯᱚᱨᱮ ᱪᱟᱥ ᱢᱮ᱾ ᱤᱧ ᱩᱞ ᱫᱟᱨᱮᱧ ᱨᱚᱦᱚᱭ ᱠᱮᱫ, ᱤᱧ ᱵᱮᱸᱜᱟᱲ ᱫᱟᱨᱮᱧ ᱨᱚᱦᱚᱭ ᱠᱮᱫ, ᱤᱧ ᱯᱚᱴᱟᱥ ᱫᱟᱨᱮᱧ ᱨᱚᱦᱚᱭ ᱠᱮᱫ, ᱡᱟᱦᱟᱱᱟᱜ ᱜᱮ᱾ ᱦᱮᱸ᱾ ᱚᱠᱟ ᱵᱟᱹᱲᱛᱤ ᱢᱟᱱᱮ ᱟᱹᱠᱷᱨᱤᱧᱚᱜ ᱠᱟᱱᱟ, ᱦᱮᱸ᱾ ᱡᱩᱫᱤ ᱰᱷᱮᱨᱮᱢ ᱟᱹᱠᱷᱨᱤᱧ ᱠᱮᱫ ᱠᱷᱟᱱ, ᱚᱱᱟ ᱰᱷᱮᱨ ᱴᱟᱠᱟ ᱠᱚᱭ ᱢᱮ᱾ ᱰᱷᱮᱨ ᱴᱟᱠᱟ ᱚᱱᱟ ᱨᱮᱱᱟᱜ ᱟᱫᱷᱟ ᱤᱢᱟᱹᱧ ᱢᱮ ᱤᱧ᱾ ᱦᱳᱭ᱾ ᱢᱟᱱᱮ ᱱᱤᱦᱟᱹᱛᱤ ᱚᱱᱟ ᱨᱮᱱᱟᱜ ᱵᱷᱟᱜᱮ ᱠᱚᱠᱚᱭᱟ᱾ ᱟᱪᱪᱷᱟ, ᱴᱟᱠᱟ ᱡᱩᱫᱤ ᱵᱟᱭ ᱫᱚᱨᱠᱟᱨᱚᱜᱼᱟᱭ, ᱩᱱᱤ ᱞᱩᱵᱷᱤ ᱵᱟᱝ ᱠᱟᱱᱟᱭ, ᱛᱚᱵᱮ ᱫᱚ ᱤᱧ ᱪᱟᱥ ᱦᱚᱪᱚᱧ ᱢᱮᱥᱮ᱾ ᱟᱢᱟᱜ ᱴᱟᱠᱟ ᱫᱚᱨᱠᱟᱨ ᱵᱟᱝᱟ, ᱟᱢ ᱢᱟ ᱤᱱᱠᱟᱹ ᱱᱤᱝᱠᱟᱹᱢ ᱟᱹᱪᱩᱨᱚᱜ ᱠᱟᱱ ᱜᱮᱭᱟ, ᱛᱚᱵᱮ ᱫᱚ ᱤᱧ ᱚᱱᱟ ᱰᱟᱹᱦᱤ ᱫᱚ ᱪᱟᱥ ᱦᱚᱪᱚᱧ ᱢᱮ᱾ ᱟᱢᱮᱢ ᱞᱟᱹᱭᱟ, ᱵᱟᱝᱟ᱾ ᱦᱳᱭ᱾ ᱵᱚᱱᱫᱚᱠ ᱪᱮᱫᱟᱜ ᱵᱚᱱ ᱮᱢᱟ ᱠᱚ ᱠᱟᱱᱟ? ᱚᱱᱟ ᱢᱟ ᱵᱮᱠᱟᱨ ᱜᱮ ᱢᱮᱱᱟᱜᱼᱟ᱾ ᱦᱳᱭ᱾ ᱰᱟᱹᱦᱤ᱾ ᱮᱱᱛᱮ ᱟᱵᱚ ᱵᱟᱵᱚ ᱪᱟᱥᱮᱜᱼᱟ ᱥᱮ, ᱚᱠᱚᱭ ᱦᱚᱸ ᱚᱠᱚᱭ ᱦᱚᱸ ᱵᱟᱵᱚᱱ ᱮᱢᱟ ᱠᱚ ᱠᱟᱱᱟ᱾ ᱛᱚᱵᱮ ᱫᱚ ᱪᱟᱥ ᱦᱚᱪᱚᱱᱚᱜ ᱠᱚ, ᱯᱚᱭᱥᱟ ᱠᱚ ᱦᱟᱛᱟᱣ ᱦᱚᱪᱚᱱᱚᱜ ᱠᱚ᱾ ᱦᱳᱭ᱾ ᱴᱟᱠᱟ ᱞᱩᱵᱷᱤ ᱠᱷᱟᱹᱛᱤᱨ ᱩᱱᱤ ᱦᱚᱸᱵᱚᱱ ᱢᱮᱛᱟᱭ ᱠᱟᱱᱟ, ᱵᱟᱝᱟ, ᱴᱟᱠᱟ ᱫᱚ ᱮᱢ ᱦᱩᱭᱩᱜ ᱜᱮᱭᱟ᱾ ᱤᱧᱟᱹᱜ ᱡᱟᱭᱜᱟ ᱠᱟᱱᱟ, ᱴᱟᱠᱟ ᱫᱚ ᱮᱢ ᱦᱩᱭᱩᱜ ᱜᱮᱭᱟ᱾ ᱟᱪᱪᱷᱟ, ᱱᱩᱠᱩ ᱦᱩᱭᱱᱟ ᱠᱚ ᱯᱩᱨᱟᱹ ᱨᱮᱸᱜᱮᱡ ᱵᱟᱞᱟ᱾ ᱟᱪᱪᱷᱟ, ᱢᱤᱰᱤᱞ ᱠᱞᱟᱥ ᱠᱟᱛᱷᱟ ᱵᱚᱱ ᱨᱚᱯᱚᱲᱟ᱾ ᱢᱤᱰᱤᱞ ᱠᱞᱟᱥ ᱡᱟᱦᱟᱸᱭ ᱤᱱᱠᱟᱹ ᱱᱤᱝᱠᱟᱹ ᱠᱚ ᱠᱟᱹᱢᱤ ᱵᱟᱲᱟᱭᱮᱫᱼᱟ ᱠᱚ, ᱫᱚᱠᱟᱱ ᱵᱟᱡᱟᱨ ᱠᱟᱹᱴᱤᱡ ᱠᱟᱹᱴᱤᱡᱟᱜ ᱫᱚᱠᱟᱱ ᱠᱚ ᱢᱮᱱᱟᱜ ᱛᱟᱠᱚᱣᱟ᱾ ᱟᱪᱪᱷᱟ, ᱡᱟᱦᱟᱸᱭ ᱠᱚᱣᱟᱜ ᱫᱚᱠᱟᱱ ᱢᱮᱱᱟᱜᱼᱟ, ᱟᱪᱪᱷᱟ, ᱩᱱᱤ ᱡᱩᱫᱤ ᱴᱟᱠᱟ ᱞᱩᱵᱷᱤ ᱵᱟᱝ ᱠᱟᱱᱟᱭ, ᱛᱚᱵᱮ ᱡᱟᱦᱟᱸ ᱛᱤᱱᱟᱹᱜ ᱛᱮ ᱡᱤᱱᱤᱥᱮ ᱟᱹᱜᱩ ᱠᱮᱜᱼᱟ, ᱤᱱᱟᱹᱜ ᱛᱮᱜᱮ ᱵᱟᱭ ᱟᱹᱠᱷᱨᱤᱧᱟ? ᱤᱱᱟᱹᱜ ᱛᱮᱜᱮ ᱟᱹᱠᱷᱨᱤᱧᱟ, ᱵᱟᱠᱷᱟᱱ ᱢᱟ ᱵᱮᱲᱟ ᱛᱮᱜᱮ ᱵᱟᱭ ᱮᱢᱟ ᱠᱟᱱᱟ᱾ ᱥᱟᱹᱲᱤ ᱢᱤᱫ ᱦᱚᱲᱮ ᱫᱚᱠᱟᱱ ᱠᱟᱜᱼᱟᱭ, ᱥᱟᱹᱲᱤ ᱫᱚᱛᱚ ᱠᱚ, ᱥᱟᱹᱲᱤ ᱠᱚ, ᱟᱪᱪᱷᱟ, 200 ᱴᱟᱠᱟ ᱛᱮ ᱠᱤᱨᱤᱧ ᱠᱟᱜᱼᱟᱭ, 200 ᱴᱟᱠᱟ ᱛᱮᱜᱮ ᱟᱹᱠᱷᱨᱤᱧ ᱢᱮ, ᱟᱨ ᱵᱟᱠᱷᱟᱡ ᱫᱚ 200 ᱦᱚᱸ ᱵᱟᱝᱟ, ᱯᱷᱨᱤ ᱛᱮᱜᱮ ᱮᱢᱟ ᱠᱚᱢ ᱥᱮ᱾ ᱦᱳᱭ᱾ ᱟᱢᱟᱜ ᱴᱟᱠᱟ ᱞᱩᱵᱷᱤ ᱵᱟᱝ ᱠᱟᱱᱟ᱾ ᱥᱟᱹᱲᱤᱧ ᱟᱹᱜᱩ ᱟᱠᱟᱫᱼᱟ, ᱟᱹᱠᱷᱨᱤᱧ ᱟᱹᱜᱩ ᱟᱠᱟᱫᱼᱟᱹᱧ᱾ ᱦᱳᱭ, ᱱᱟ, ᱤᱫᱤᱭ ᱯᱮ᱾ ᱩᱱ ᱡᱚᱠᱷᱚᱱ ᱩᱱᱤ ᱪᱮᱫ ᱮ ᱞᱟᱹᱭᱟ, ᱤᱧ ᱫᱚ ᱛᱚᱵᱮ ᱪᱮᱫ ᱤᱧ ᱞᱟᱵᱷ ᱠᱮᱜᱼᱟ? ᱩᱱᱤ ᱞᱟᱹᱭᱟ, ᱩᱱᱟᱹᱜ ᱠᱚᱥᱴᱚ ᱛᱤᱧ ᱵᱮᱱᱟᱣ ᱵᱮᱱᱟᱣ ᱠᱮᱜᱼᱟ, ᱢᱟᱱᱮᱧ ᱟᱹᱜᱩ ᱞᱮᱫ, ᱫᱚᱠᱟᱱᱤᱧ ᱵᱮᱱᱟᱣ ᱠᱟᱜᱼᱟ ᱩᱱᱟᱹᱜ ᱠᱚᱥᱴᱚ ᱛᱮ, ᱛᱚᱵᱮ ᱤᱧ ᱫᱚ ᱪᱮᱫ ᱤᱧ ᱞᱟᱵᱷ ᱠᱮᱜᱼᱟ? ᱞᱟᱵᱷ ᱠᱟᱛᱷᱟ ᱜᱮ ᱩᱭᱦᱟᱹᱨᱮᱜᱼᱟ, ᱢᱮᱱᱫᱚ ᱥᱤᱫᱷᱟᱹ ᱞᱟᱹᱭ ᱜᱟᱱᱚᱜᱼᱟ ᱯᱩᱭᱥᱟᱹ ᱠᱟᱛᱷᱟ ᱜᱮ᱾ ᱦᱳᱭ᱾ ᱯᱩᱭᱥᱟᱹ, ᱪᱮᱫᱟᱜ ᱞᱟᱹᱭ ᱜᱟᱱᱚᱜᱼᱟ ᱯᱩᱭᱥᱟᱹ ᱠᱟᱛᱷᱟ? ᱟᱪᱪᱷᱟ, ᱴᱷᱤᱠ ᱜᱮᱭᱟ, ᱤᱧ ᱩᱱᱤᱧ ᱢᱮᱛᱟᱭᱟ, 5 ᱠᱤᱞᱳ ᱪᱟᱣᱞᱮᱧ ᱮᱢᱟᱢᱟ᱾ 5 ᱠᱤᱞᱳ ᱪᱟᱣᱞᱮ ᱨᱮᱱᱟᱜ ᱫᱟᱢ ᱡᱩᱫᱤ 20 ᱴᱟᱠᱟ ᱠᱟᱛᱮ ᱵᱚᱱ ᱞᱟᱹᱭᱟ, 100 ᱴᱟᱠᱟ᱾ 5 ᱠᱤᱞᱳ ᱪᱟᱣᱞᱮ ᱱᱮ, ᱤᱧ ᱢᱤᱫᱴᱟᱝ ᱥᱟᱹᱲᱤ ᱤᱢᱟᱹᱧ ᱢᱮ᱾ ᱮᱢᱚᱜ ᱟᱭ? ᱵᱟᱭ ᱮᱢᱚᱜᱼᱟ, ᱢᱚᱴᱮ ᱵᱟᱭ ᱮᱢᱚᱜᱼᱟ᱾ ᱩᱱᱤ ᱫᱚ ᱴᱟᱠᱟ 100 ᱴᱟᱠᱟ ᱮᱢᱟᱭ ᱢᱮ ᱵᱚᱨᱚᱝ, ᱚᱱᱟ ᱫᱚᱭ ᱦᱟᱛᱟᱣᱟ᱾ 5 ᱠᱤᱞᱳ ᱪᱟᱣᱞᱮ ᱫᱚ ᱵᱟᱭ ᱦᱟᱛᱟᱣᱟᱭ᱾ ᱡᱩᱛᱟᱹ ᱫᱚᱠᱟᱱᱤᱧ ᱥᱮᱱᱚᱜᱼᱟ, 200 ᱴᱟᱠᱟᱭ ᱞᱟᱹᱭ ᱠᱮᱜᱼᱟᱭ ᱡᱩᱛᱟᱹ ᱢᱤᱫᱴᱟᱝ ᱫᱟᱢ᱾ ᱤᱧᱤᱧ ᱞᱟᱹᱭᱟ, 10 ᱠᱤᱞᱳ ᱦᱩᱲᱩ ᱛᱟᱱᱟᱜ ᱤᱧ ᱮᱢᱟᱢᱟ, ᱠᱤ 15 ᱠᱤᱞᱳ, ᱡᱟᱦᱟᱸ ᱜᱮ ᱚᱱᱟ ᱯᱚᱲᱛᱟ᱾ ᱱᱟᱜᱼᱟᱭ ᱦᱩᱲᱩ ᱤᱫᱤᱭ ᱢᱮ, ᱤᱧ ᱡᱩᱛᱟᱹ ᱤᱢᱟᱹᱧ ᱢᱮ᱾ ᱵᱟᱭ ᱮᱢᱚᱜᱼᱟᱭ᱾ ᱯᱩᱭᱥᱟᱹ ᱜᱮ ᱤᱢᱟᱹᱧ ᱢᱮ᱾ ᱢᱮᱱᱫᱚ ᱴᱟᱠᱟ ᱞᱩᱵᱷᱤ ᱜᱮ᱾ ᱴᱟᱠᱟ ᱞᱩᱵᱷᱤ ᱵᱟᱝᱠᱷᱟᱱ ᱫᱚ ᱩᱱᱤ ᱫᱚ ᱯᱷᱨᱤ ᱛᱮ ᱮᱢ ᱠᱚᱜᱼᱟᱭ᱾ ᱟᱪᱪᱷᱟ, ᱢᱤᱫᱴᱟᱝ ᱠᱟᱛᱷᱟ ᱵᱚᱞᱮ᱾ ᱪᱟᱥ ᱠᱟᱹᱢᱤ ᱡᱮᱠᱚ ᱪᱟᱞᱟᱜ ᱠᱟᱱᱟ, ᱦᱮᱸ᱾ ᱱᱩᱠᱩ ᱫᱚ ᱪᱮᱫ ᱢᱟᱜᱟ ᱛᱮᱜᱮ ᱠᱚ ᱠᱟᱹᱢᱤᱭᱟ? ᱦᱳᱭ, ᱪᱟᱥ ᱠᱟᱹᱢᱤ ᱡᱟᱦᱟᱸᱭ ᱠᱚᱵᱚᱱ ᱥᱮᱱᱚᱜ ᱠᱟᱱᱟ, ᱢᱩᱡᱽᱨᱤ 300 ᱴᱟᱠᱟ, 350, 400, ᱱᱚᱜᱼᱚᱭ ᱱᱚᱝᱠᱟ᱾ ᱚᱱᱠᱟ ᱡᱩᱫᱤ ᱴᱟᱠᱟ ᱞᱩᱵᱷᱤ ᱵᱟᱹᱱᱩᱜ ᱵᱚᱱᱟ, ᱛᱚᱵᱮ ᱫᱚᱵᱚᱱ ᱠᱟᱹᱢᱤᱭᱟ᱾ ᱢᱚᱱᱮ ᱢᱚᱱᱮ ᱛᱮᱵᱚᱱ ᱵᱷᱟᱹᱵᱤ ᱠᱮᱭᱟ, ᱠᱟᱹᱢᱤᱧ ᱦᱮᱡ ᱟᱠᱟᱱᱟ᱾ ᱢᱟᱹᱞᱤᱠ ᱵᱚᱱ ᱧᱟᱢ ᱠᱮᱫ ᱠᱚᱣᱟ᱾ ᱟᱵᱚ ᱢᱟ ᱪᱟᱥ ᱠᱟᱹᱢᱤ ᱦᱚᱲ, ᱚᱱᱮ ᱵᱟᱵᱚᱱ ᱞᱟᱹᱭᱟ, ᱟᱵᱚ ᱨᱮᱸᱜᱮᱡ ᱦᱚᱲ ᱫᱚ ᱪᱟᱥ ᱠᱟᱹᱢᱤ ᱦᱚᱲ᱾ ᱪᱟᱥ ᱠᱟᱹᱢᱤ ᱦᱚᱲ, ᱴᱷᱤᱠ ᱜᱮᱭᱟ, ᱢᱟᱹᱞᱤᱠ ᱵᱚᱱ ᱧᱟᱢ ᱠᱮᱫ ᱠᱚᱣᱟ, ᱡᱚᱢᱟᱜ ᱢᱟ ᱦᱟᱸᱜ ᱮ ᱮᱢᱟ ᱵᱚᱱ ᱠᱟᱱ ᱜᱮᱭᱟ᱾ ᱦᱳᱭ᱾ ᱡᱚᱢ ᱠᱮᱜᱼᱟ ᱵᱚᱱ, ᱢᱮᱱᱠᱷᱟᱱ ᱯᱩᱭᱥᱟᱹ ᱫᱚ ᱵᱟᱵᱚᱱ ᱦᱟᱛᱟᱣᱟ᱾ ᱢᱮᱛᱟ ᱯᱮᱭᱟ, ᱵᱟᱞᱮ ᱦᱟᱛᱟᱣ ᱟᱹᱜᱩ ᱯᱮᱭᱟ ᱟᱞᱮ ᱫᱚ, ᱟᱨ ᱠᱟᱹᱢᱤ ᱠᱟᱹᱢᱤ ᱵᱟᱠᱷᱨᱟ ᱢᱟ ᱡᱚᱢᱟᱜ ᱮ ᱮᱢᱟ ᱵᱚᱱᱟ᱾ ᱟᱵᱚ ᱢᱟ ᱚᱱᱟ ᱞᱟᱡ ᱟᱹᱥᱩᱞ ᱜᱮᱵᱚᱱ ᱞᱟᱹᱭᱟ ᱥᱮ᱾ ᱦᱳᱭ᱾ ᱟᱵᱚ ᱢᱟ ᱞᱟᱡ ᱵᱚᱱ ᱟᱹᱥᱩᱞ ᱞᱮᱠᱷᱟᱱ ᱜᱮ ᱦᱩᱭᱮᱱ ᱛᱟᱵᱚᱱᱟ, ᱟᱵᱚᱣᱟᱜ ᱫᱚ ᱴᱟᱠᱟ ᱪᱮᱛᱟᱱ ᱨᱮ ᱞᱳᱵᱷᱮ ᱵᱟᱹᱱᱩᱜᱼᱟ᱾ ᱛᱚᱵᱮ ᱫᱚᱵᱚᱱ ᱡᱚᱢ ᱠᱮᱭᱟ, ᱡᱚᱢ ᱠᱟᱛᱮᱫ ᱜᱮᱵᱚᱱ ᱦᱮᱡ ᱠᱚᱜᱼᱟ ᱠᱟᱹᱢᱤ ᱠᱟᱛᱮᱫ᱾ ᱪᱮᱫᱟᱜ ᱵᱚᱱ ᱞᱟᱹᱭᱟ ᱵᱟᱝ, ᱯᱩᱭᱥᱟᱹ ᱫᱚᱵᱚᱱ 300 ᱫᱷᱚᱨᱮ ᱮᱢᱟᱜ ᱢᱮᱭᱟ, ᱦᱮᱸ, 350 ᱵᱟᱝᱟ, ᱵᱟᱝᱟ, ᱨᱚᱯᱚᱲ ᱠᱚᱜᱼᱟ᱾ ᱦᱳᱭ᱾ ᱵᱟᱝᱟ, ᱵᱟᱝᱟ, ᱤᱧ ᱫᱚ ᱟᱨ 50 ᱴᱟᱠᱟ, ᱟᱨ 50 ᱴᱟᱠᱟ, ᱢᱮᱱᱫᱚ ᱴᱟᱠᱟ ᱞᱳᱵᱷᱤ ᱜᱮ᱾ ᱛᱟᱯᱟᱢ ᱜᱚᱫᱚᱜᱼᱟ ᱢᱟᱱᱮ᱾ ᱡᱚᱛᱚ ᱠᱟᱹᱢᱤ ᱦᱚᱲ ᱦᱚᱸ ᱴᱟᱠᱟ ᱞᱳᱵᱷᱤ ᱜᱮ, ᱠᱚᱠᱚᱭ ᱡᱩᱜᱤ ᱦᱚᱸ ᱴᱟᱠᱟ ᱞᱳᱵᱷᱤ, ᱫᱚᱠᱟᱱ ᱵᱟᱞᱟ ᱦᱚᱸ ᱴᱟᱠᱟ ᱞᱳᱵᱷᱤ, ᱠᱤᱥᱟᱹᱬ ᱦᱚᱲ ᱠᱟᱛᱷᱟ ᱱᱤᱛᱚᱜ ᱵᱚᱱ ᱨᱚᱯᱚᱲᱟ᱾ ᱟᱪᱪᱷᱟ, ᱠᱤᱥᱟᱹᱬ ᱦᱚᱲ ᱡᱩᱫᱤ ᱡᱟᱦᱟᱸᱭ ᱠᱚᱠᱚ ᱞᱟᱹᱭᱮᱜᱼᱟ, "ᱤᱧ ᱫᱚ ᱴᱟᱠᱟ ᱞᱳᱵᱷᱤ, ᱤᱧᱟᱹᱜ ᱫᱚ ᱟᱹᱰᱤ ᱜᱟᱱ ᱴᱟᱠᱟ ᱯᱩᱭᱥᱟᱹ ᱢᱮᱱᱟᱜᱼᱟ, ᱤᱧ ᱫᱚ ᱴᱟᱠᱟ ᱞᱳᱵᱷᱤ ᱫᱚ ᱵᱟᱝ ᱠᱟᱹᱱᱟᱹᱧ", ᱴᱷᱤᱠ ᱜᱮᱭᱟ, ᱛᱚᱵᱮ ᱟᱢᱟᱜ ᱠᱟᱨ ᱵᱟᱠᱷᱟᱡ ᱟᱢᱟᱜ ᱢᱚᱴᱚᱨ ᱥᱟᱭᱠᱮᱞ ᱡᱟᱦᱟᱸᱢ ᱠᱤᱨᱤᱧ ᱠᱟᱜᱼᱟ, ᱚᱱᱟ ᱜᱟᱹᱰᱤ ᱤᱧ ᱢᱤᱫ ᱥᱮᱨᱢᱟ ᱜᱟᱱ ᱤᱢᱟᱹᱧ ᱢᱮ᱾ ᱦᱳᱭ, ᱢᱤᱫ ᱥᱮᱨᱢᱟ ᱜᱟᱱ ᱪᱮᱫ ᱦᱚᱸ ᱟᱞᱚᱢ ᱢᱤᱛᱟᱹᱧᱟ, ᱤᱧᱤᱧ ᱪᱟᱹᱞᱩᱭᱟ ᱢᱤᱫ ᱥᱮᱨᱢᱟ ᱜᱟᱱ᱾ ᱩᱱᱤ ᱞᱟᱹᱭᱟ, "ᱵᱟᱝᱟ, ᱪᱟᱠᱟ ᱦᱮᱲᱚᱜ ᱛᱤᱧᱟ, ᱚᱢᱩᱠ ᱦᱮᱲᱚᱜ ᱛᱤᱧᱟ᱾" ᱡᱩᱫᱤ ᱩᱱᱤᱧ ᱢᱮᱛᱟᱭᱟ, "ᱢᱤᱫ ᱪᱟᱸᱫᱚ ᱨᱮ 2000 ᱠᱟᱛᱮᱧ ᱮᱢᱟᱢᱟ", ᱛᱚᱵᱮ ᱫᱚᱭ ᱨᱮᱵᱮᱱᱟ, ᱵᱷᱟᱲᱟ ᱞᱮᱠᱟᱛᱮ᱾ ᱡᱟᱦᱟᱸᱭᱟᱜ ᱯᱮᱭᱟ ᱯᱩᱱᱭᱟ, ᱠᱤᱥᱟᱹᱬ ᱦᱚᱲᱟᱜ ᱯᱮᱭᱟ ᱯᱩᱱᱭᱟ ᱜᱟᱹᱰᱤ ᱦᱮᱱᱟᱜᱼᱟ, ᱢᱚᱴᱚᱨ ᱥᱟᱭᱠᱮᱞ ᱦᱚᱸ ᱦᱮᱱᱟᱜᱼᱟ ᱵᱟᱨᱭᱟ ᱯᱮᱭᱟ, ᱠᱟᱨ ᱠᱚᱦᱚᱸ ᱵᱟᱨᱭᱟ ᱯᱮᱭᱟ ᱢᱮᱱᱟᱜᱼᱟ, ᱩᱱᱤ ᱢᱮᱛᱟᱭ ᱢᱮ, "ᱢᱤᱫᱴᱟᱝ ᱜᱟᱹᱰᱤ ᱮᱢ ᱦᱟᱛᱟᱲᱟᱹᱧ ᱢᱮ, ᱯᱷᱨᱤ ᱛᱮ᱾ ᱯᱷᱨᱤ ᱛᱮ ᱤᱢᱟᱹᱧ ᱢᱮ, ᱥᱩᱱᱩᱢᱤᱧ ᱫᱩᱞᱟ, ᱤᱧᱤᱧ ᱫᱮᱡᱚᱜᱼᱟ, ᱯᱷᱨᱤ ᱛᱮ ᱤᱢᱟᱹᱧ ᱢᱮ᱾" ᱵᱟᱭ ᱮᱢᱚᱜᱼᱟᱭ, ᱢᱚᱴᱚᱨ ᱥᱟᱭᱠᱮᱞ ᱦᱚᱸ ᱵᱟᱭ ᱮᱢᱚᱜᱼᱟᱭ ᱯᱷᱨᱤ ᱛᱮ᱾ ᱵᱚᱨᱚᱝ ᱡᱩᱫᱤᱢ ᱢᱮᱛᱟᱭᱟ ᱯᱩᱭᱥᱟᱹᱧ ᱮᱢᱟᱢᱟ ᱪᱟᱸᱫᱚ ᱯᱤᱪᱷᱤ, ᱛᱚᱵᱮ ᱫᱚᱭ ᱨᱮᱵᱮᱱᱟ᱾ ᱱᱤᱦᱟᱹᱛᱤ ᱨᱮᱵᱮᱱᱟ᱾ ᱤᱱᱠᱟᱹ ᱨᱮᱜᱮ ᱛᱤᱸᱜᱩ ᱨᱮ ᱥᱮᱭᱟ ᱜᱚᱫᱚᱜᱼᱟ, ᱛᱤᱸᱜᱩ ᱨᱮᱜᱮ ᱯᱩᱨᱟᱹ ᱥᱮᱭᱟ ᱪᱟᱵᱟᱜᱼᱟ, ᱤᱱᱠᱟᱹ ᱨᱮᱜᱮ ᱵᱚᱨᱚᱝ ᱮ ᱟᱠᱟ ᱜᱚᱫᱟᱭ, ᱯᱷᱨᱤ ᱛᱮᱫᱚ ᱵᱟᱭ ᱮᱢᱟ᱾ ᱢᱮᱱᱫᱚ ᱩᱱᱤ ᱦᱚᱸ ᱴᱟᱠᱟ ᱞᱚᱵᱷᱤ᱾ ᱥᱤᱫᱷᱟᱹ ᱡᱩᱫᱤ ᱡᱷᱚᱛᱚᱱᱟᱜ ᱠᱟᱛᱷᱟ ᱵᱚᱱ ᱞᱟᱹᱭᱟ, ᱡᱷᱚᱛᱚ ᱦᱚᱲ ᱜᱮ ᱴᱟᱠᱟ ᱞᱚᱵᱷᱤ᱾ ᱛᱚᱵᱮ ᱫᱚ ᱪᱮᱫᱟᱜ ᱟᱵᱚ ᱢᱤᱢᱤᱫᱴᱟᱝ ᱦᱚᱲ, ᱮᱴᱟᱜ ᱦᱚᱲ ᱫᱚᱵᱚᱱ ᱫᱚᱥᱮᱫ ᱠᱚᱣᱟ, "ᱟᱢ ᱫᱚ ᱴᱟᱠᱟ ᱞᱚᱵᱷᱤ ᱠᱟᱱᱟᱢ, ᱟᱢ ᱫᱚ ᱴᱟᱠᱟ ᱞᱚᱵᱷᱤ ᱠᱟᱱᱟᱢ, ᱯᱩᱭᱥᱟᱹ ᱠᱷᱟᱹᱛᱤᱨᱮᱢ ᱱᱚᱝᱠᱟᱭᱮᱫᱼᱟ, ᱯᱩᱭᱥᱟᱹ ᱠᱷᱟᱹᱛᱤᱨᱮᱢ ᱦᱟᱝᱠᱟᱭᱮᱫᱼᱟ", ᱦᱮᱸ ᱥᱮ ᱵᱟᱝᱟ? ᱛᱚᱵᱮ ᱢᱟ ᱱᱚᱰᱮ ᱢᱟ ᱯᱨᱩᱵᱷ ᱮᱱᱟ ᱡᱷᱚᱛᱚ ᱜᱮ ᱴᱟᱠᱟ ᱞᱚᱵᱷᱤ᱾ ᱟᱨ ᱡᱟᱦᱟᱸᱭ ᱠᱚ ᱡᱩᱫᱤ ᱚᱱᱟ ᱵᱚᱱ ᱞᱟᱹᱭᱮᱫᱼᱟ, ᱱᱩᱭ ᱫᱚᱭ ᱴᱟᱠᱟ ᱞᱚᱵᱷᱤ ᱠᱟᱱᱟ, ᱡᱟᱦᱟᱸᱭᱟᱜ ᱢᱚᱪᱟ ᱠᱷᱚᱱ ᱚᱱᱟ ᱣᱟᱨᱰ ᱚᱰᱚᱠᱚᱜ ᱠᱟᱱᱟ, ᱴᱷᱤᱠ ᱜᱮᱭᱟ, ᱩᱱᱤ ᱦᱚᱲ ᱜᱮᱵᱚᱱ ᱢᱮᱛᱟᱭᱟ, "ᱟᱢ ᱢᱟ ᱴᱟᱠᱟ ᱞᱚᱵᱷᱤ ᱵᱟᱝ ᱠᱟᱱᱟᱢ᱾" ᱦᱳᱭ, ᱦᱳᱭ᱾ ᱛᱚᱵᱮ ᱫᱚ ᱢᱤᱫ ᱫᱤᱱ ᱦᱚᱸ ᱟᱢ ᱯᱚᱠᱮᱴ ᱨᱮ 1 ᱴᱟᱠᱟ ᱦᱚᱸ ᱟᱞᱚᱢ ᱫᱚᱦᱚᱭᱟ, ᱡᱟᱦᱟᱸ ᱛᱤᱱᱟᱹᱜ ᱜᱮᱢ ᱤᱱᱠᱚᱢᱟ, ᱪᱮᱫ ᱮᱢ ᱪᱤᱠᱟᱹᱭᱟ, ᱡᱷᱚᱛᱚ ᱫᱟᱱ ᱪᱟᱵᱟᱭ ᱢᱮ᱾ ᱫᱟᱱ ᱪᱟᱵᱟᱭ, ᱡᱟᱦᱟᱸᱭ ᱜᱮ ᱡᱟᱦᱟᱸᱭ ᱜᱮ ᱮᱢᱟᱭ ᱢᱮ, ᱡᱟᱦᱟᱸᱭ ᱜᱮ, ᱡᱟᱦᱟᱸᱭ ᱧᱟᱢ ᱠᱮᱫᱟ, ᱱᱮ, ᱛᱮᱦᱮᱧ 200 ᱴᱟᱠᱟᱧ ᱤᱱᱠᱚᱢ ᱠᱟᱜᱼᱟ, ᱵᱟᱢ ᱮᱢᱟᱭᱟ, ᱵᱟᱢ ᱮᱢᱟᱭᱟ᱾ ᱵᱟᱢ ᱮᱢᱟᱭᱟ, ᱛᱤᱥ ᱨᱮᱦᱚᱸ ᱵᱟᱢ ᱮᱢᱟᱭᱟ, ᱪᱮᱫᱟᱜ ᱥᱮ ᱟᱢᱟᱜ ᱦᱚᱸ ᱴᱟᱠᱟ ᱫᱚ ᱫᱚᱨᱠᱟᱨ ᱜᱮ ᱛᱟᱢᱟ᱾ ᱴᱟᱠᱟ ᱵᱟᱝᱠᱷᱟᱱ ᱱᱚᱰᱮ ᱵᱟᱝ ᱜᱟᱱᱚᱜᱼᱟ ᱪᱮᱫ ᱦᱚᱸ᱾ ᱵᱟᱝ᱾ ᱴᱟᱠᱟ ᱵᱟᱝᱠᱷᱟᱱ ᱜᱮ ᱵᱟᱝ ᱪᱟᱞᱟᱜᱼᱟ᱾ ᱥᱮᱫᱟᱭ ᱠᱷᱚᱡ ᱱᱚᱣᱟ ᱦᱮᱡ ᱟᱠᱟᱱᱟ, ᱴᱟᱠᱟ ᱤᱭᱟᱹ ᱡᱟᱦᱟᱱᱟᱜ ᱮᱢ ᱠᱤᱨᱤᱧ ᱫᱟᱲᱮᱭᱟᱜᱼᱟ, ᱠᱤᱨᱤᱧ ᱟᱹᱠᱷᱨᱤᱧ ᱫᱟᱲᱮᱭᱟᱜᱼᱟ᱾ ᱴᱟᱠᱟ ᱵᱟᱠᱷᱟᱡ ᱪᱮᱫ ᱦᱚᱸ ᱵᱟᱭ ᱧᱟᱢᱟ᱾ ᱟᱵᱚ ᱵᱚᱱ ᱞᱟᱹᱭᱟ, ᱴᱟᱠᱟ ᱵᱮᱜᱚᱨ ᱵᱚᱱ ᱵᱟᱧᱪᱟᱜᱼᱟ, ᱵᱟᱧᱪᱟᱜ ᱟᱵᱚᱱ ᱟᱹᱰᱤ ᱠᱚᱥᱴᱚ ᱛᱮ᱾ ᱪᱟᱥ ᱠᱮᱜᱼᱟ ᱵᱚᱱ, ᱪᱟᱥ ᱠᱮᱜᱼᱟ ᱵᱚᱱ, ᱠᱷᱚᱛ ᱛᱮ ᱡᱟᱦᱟᱸ ᱞᱮᱠᱟ ᱪᱟᱥᱚᱜᱼᱟ ᱤᱱᱠᱟᱹ ᱜᱮ ᱦᱟᱸᱜ᱾ ᱥᱟᱨᱚ ᱫᱚ ᱵᱟᱢ ᱮᱢ ᱫᱟ, ᱥᱟᱨᱚ ᱠᱤᱨᱤᱧ ᱵᱟᱠᱷᱨᱟ ᱢᱟ ᱯᱩᱭᱥᱟᱹ ᱞᱟᱜᱟᱜᱼᱟ᱾ ᱯᱩᱭᱥᱟᱹ ᱞᱟᱜᱟᱜᱼᱟ᱾ ᱠᱷᱚᱛ ᱠᱚᱛᱮ ᱦᱟᱸᱜ ᱮᱢ ᱪᱟᱥ ᱵᱟᱲᱟ ᱠᱮᱜᱼᱟ, ᱤᱱᱠᱟᱹ ᱜᱮ ᱦᱟᱸᱜ ᱤᱨ ᱵᱟᱲᱟ ᱠᱮᱜᱼᱟᱢ, ᱱᱤᱡᱮ ᱜᱮ ᱦᱟᱸᱜ ᱮᱢ ᱠᱷᱟᱴᱟᱜᱼᱟ᱾ ᱜᱚᱲᱚ ᱜᱚᱯᱚᱲᱚ ᱛᱮ ᱚᱠᱚᱭ ᱡᱩᱫᱤ ᱦᱟᱸᱜ ᱮᱢ ᱠᱟᱹᱢᱤ ᱦᱚᱪᱚᱭᱮᱫ ᱠᱚᱣᱟ, ᱩᱱᱠᱩᱢ ᱜᱚᱲᱚ ᱟᱠᱚᱣᱟ᱾ ᱟᱪᱪᱷᱟ, ᱪᱟᱣᱞᱮ ᱫᱚᱢ ᱚᱢᱚᱱ ᱠᱮᱜᱼᱟ, ᱟᱨ ᱵᱮᱸᱜᱟᱲ ᱠᱚ ᱟᱨ ᱵᱟᱝ ᱟᱹᱞᱩ ᱠᱚ ᱪᱮᱫ ᱠᱚ ᱡᱩᱫᱤᱢ ᱪᱟᱥ ᱠᱟᱜᱼᱟ, ᱚᱱᱟ ᱠᱚ ᱡᱩᱫᱤ ᱯᱚᱦᱟ ᱦᱮᱱᱟᱜ ᱛᱟᱢᱟ, ᱪᱟᱥ ᱠᱮᱜᱼᱟ, ᱵᱟᱠᱷᱟᱡ ᱠᱚᱭ ᱟᱹᱜᱩ ᱠᱟᱛᱮ ᱦᱚᱸᱢ ᱪᱟᱥ ᱠᱮᱜᱼᱟ, ᱚᱱᱟ ᱠᱚ ᱟᱹᱜᱩ ᱠᱟᱛᱮ ᱥᱤᱡᱟᱹᱣ ᱛᱤᱠᱤ ᱠᱟᱛᱮ ᱮᱢ ᱡᱚᱢ ᱫᱟᱲᱮᱭᱟᱜᱼᱟ᱾ ᱥᱩᱱᱩᱢ ᱛᱮ ᱵᱷᱟᱡᱟ ᱠᱟᱛᱮ ᱫᱚ ᱵᱟᱝ, ᱥᱩᱱᱩᱢ ᱠᱷᱟᱱ ᱜᱮ ᱟᱨ ᱚᱲᱟᱜ ᱨᱮᱢᱟ ᱵᱟᱝ ᱛᱮᱭᱟᱨᱚᱜ ᱠᱟᱱᱟ᱾ ᱥᱩᱱᱩᱢ ᱢᱟ ᱠᱤᱨᱤᱧ ᱦᱩᱭᱩᱜᱼᱟ ᱫᱚᱠᱟᱱ ᱠᱷᱚᱱ, ᱛᱚᱵᱮ ᱢᱟ ᱯᱩᱭᱥᱟᱹ ᱢᱟ ᱞᱟᱜᱟᱭᱮᱱᱟ᱾ ᱦᱳᱭ᱾ ᱥᱩᱱᱩᱢ ᱵᱟᱢ ᱞᱟᱜᱟᱣ ᱫᱟᱲᱮᱭᱟᱜᱼᱟ, ᱚᱫᱟ ᱵᱟᱢ ᱞᱟᱜᱟᱣ ᱫᱟᱲᱮᱭᱟᱜᱼᱟ, ᱨᱟᱹᱥᱩᱱ ᱵᱟᱝᱟ, ᱢᱟᱹᱨᱤᱪ ᱫᱚ ᱦᱩᱲᱩ ᱢᱟᱹᱨᱤᱪ ᱠᱚᱢ ᱢᱮᱥᱟ ᱫᱟᱲᱮᱭᱟᱜᱼᱟ, ᱦᱟᱲᱦᱟᱫ ᱦᱚᱪᱚ ᱫᱟᱲᱮᱭᱟᱜᱼᱟ᱾ ᱵᱩᱞᱩᱝ ᱢᱤᱫᱴᱟᱝ ᱵᱟᱢ ᱞᱟᱜᱟᱣ, ᱵᱩᱞᱩᱝ ᱫᱚ ᱪᱮᱫ ᱫᱚᱨᱭᱟ ᱫᱟᱜ ᱟᱹᱜᱩ ᱠᱟᱛᱮ ᱮᱢ ᱛᱤᱨᱯᱤᱭᱟ? ᱵᱟᱝ᱾ ᱵᱩᱞᱩᱝ ᱦᱚᱸ ᱵᱟᱝ᱾ ᱠᱤᱨᱤᱧ᱾ ᱢᱮᱱᱫᱚ ᱛᱤᱠᱤ ᱠᱟᱛᱮ ᱮᱢ ᱡᱚᱢᱟ᱾ ᱚᱱᱠᱟ ᱠᱟᱛᱮ ᱠᱷᱩᱵ ᱠᱚᱥᱴᱚ ᱛᱮᱢ ᱛᱟᱦᱮᱱ ᱠᱷᱟᱱᱮᱢ ᱛᱟᱦᱮᱱᱟ᱾ ᱟᱨ ᱢᱤᱫᱴᱟᱝ ᱠᱟᱛᱷᱟ, ᱚᱱᱠᱟ ᱢᱟᱢ ᱛᱟᱦᱮᱱᱟ, ᱥᱟᱵᱟᱜ ᱛᱮ ᱫᱟᱬᱟ ᱦᱩᱭᱟᱢᱟ, ᱮᱠᱮᱱ ᱦᱚᱲᱢᱚ ᱛᱮ ᱜᱚᱴᱟᱢ ᱫᱟᱬᱟᱱᱟ᱾ ᱪᱮᱫᱟᱜ ᱥᱮ ᱡᱚᱛᱚᱱᱟᱜ ᱡᱤᱱᱤᱥ ᱠᱤᱨᱤᱧ ᱛᱮᱜᱮ ᱧᱟᱢᱚᱜ ᱠᱟᱱᱟ᱾ ᱫᱚᱛᱚ ᱯᱮᱱᱴ ᱴᱷᱮᱡ ᱠᱷᱚᱱ ᱮᱛᱚᱦᱚᱵ ᱠᱟᱛᱮ ᱡᱚᱛᱚᱱᱟᱜ ᱡᱤᱱᱤᱥ ᱠᱤᱨᱤᱧ ᱛᱮᱜᱮ᱾ ᱥᱟᱠᱟᱢ ᱛᱮ ᱯᱟᱴᱷᱮ ᱠᱚᱜ ᱢᱮ᱾ ᱥᱟᱠᱟᱢ ᱛᱮ ᱯᱟᱴᱷᱮ ᱦᱩᱭᱩᱜᱼᱟ, ᱡᱩᱫᱤ ᱴᱟᱠᱟ ᱵᱟᱢ ᱫᱚᱨᱠᱟᱨᱟᱜᱼᱟ᱾ ᱵᱟᱠᱷᱟᱡ ᱫᱚ ᱚᱱᱟ ᱵᱮᱜᱚᱨ ᱵᱟᱝ᱾ ᱟᱨ ᱪᱟᱞᱟᱣ ᱦᱚᱸ ᱡᱟᱦᱟᱸ ᱥᱮᱫ ᱛᱟᱲᱟᱢ ᱛᱮᱢ ᱪᱟᱞᱟᱜᱼᱟ, ᱡᱩᱛᱟᱹ ᱦᱚᱸ ᱵᱟᱢ ᱦᱚᱨᱚᱜᱟ, ᱡᱩᱛᱟᱹ ᱦᱚᱸ ᱱᱮᱛᱟᱨ ᱢᱟ ᱠᱤᱨᱤᱧ ᱛᱮᱜᱮ᱾ ᱟᱨ ᱵᱮᱱᱟᱣᱟᱜ ᱠᱷᱟᱱ ᱢᱟ ᱦᱟᱱᱮ ᱠᱟᱴ ᱨᱮᱱᱟᱜ, ᱠᱚᱴᱷᱩ ᱠᱚ ᱢᱮᱛᱟᱜ ᱫᱚ ᱪᱮᱫ, ᱚᱱᱮ ᱚᱱᱠᱟᱱᱟᱜ᱾ ᱱᱮᱛᱟᱨ ᱫᱚ ᱪᱤᱞᱤ ᱦᱚᱸ ᱛᱚ ᱱᱮᱛᱟᱨ ᱫᱚ ᱵᱤᱱ ᱴᱟᱠᱟ ᱛᱮᱫᱚ ᱚᱠᱚᱭ ᱦᱚᱸ ᱵᱟᱵᱚᱱ ᱵᱟᱧᱪᱟᱣ ᱫᱟᱲᱮᱭᱟᱜᱼᱟ᱾ ᱡᱮᱛᱮ ᱨᱮᱸᱜᱮᱡ ᱡᱤᱣᱤ ᱦᱚᱸ ᱚᱠᱚᱭ ᱞᱟᱹᱭᱟᱭ ᱤᱧ ᱫᱚ ᱵᱤᱱ ᱴᱟᱠᱟ ᱛᱤᱧ ᱵᱟᱧᱪᱟᱣ ᱫᱟᱲᱮᱭᱟᱜᱼᱟ, ᱵᱟᱧᱪᱟᱜ ᱟᱹᱰᱤ ᱢᱩᱥᱠᱤᱞ ᱜᱮᱭᱟ᱾ ᱴᱷᱤᱠ ᱜᱮᱭᱟ, ᱛᱚᱵᱮ ᱵᱟᱲᱟᱭ ᱠᱮᱫ ᱛᱟᱵᱚᱱᱟᱯᱮ ᱛᱚᱵᱮ ᱪᱮᱫ ᱠᱷᱟᱹᱛᱤᱨ ᱤᱧ ᱥᱮᱨᱮᱧᱮᱫ ᱛᱟᱦᱮᱸᱜᱼᱟ, ᱚᱱᱟ ᱠᱷᱟᱹᱛᱤᱨ ᱚᱱᱟ ᱯᱷᱤᱞᱢ ᱠᱚᱨᱮ ᱦᱚᱸᱠᱚ ᱥᱮᱨᱮᱧ ᱠᱟᱜᱼᱟ᱾ ᱟᱨ ᱫᱩᱥᱨᱟᱹ ᱢᱩᱪᱟᱹᱫ ᱨᱤᱧ ᱥᱮᱨᱮᱧ ᱜᱚᱫᱟ, तू पैसा पैसा करती है, तू पैसे पे क्यों मरती है? ᱥᱟᱱᱛᱟᱲ ᱛᱮ ᱥᱮᱨᱮᱧ ᱢᱮᱥᱮ᱾ ᱚᱱᱟᱜᱮ ᱫᱩᱥᱨᱟᱧ ᱥᱮᱨᱮᱧᱮᱜᱼᱟ ᱛᱚᱵᱮ᱾ ᱟᱢ ᱴᱟᱠᱟᱢ ᱴᱟᱠᱟᱢ ᱞᱟᱹᱭᱮᱜᱼᱟ, ᱟᱢ ᱴᱟᱠᱟ ᱠᱷᱟᱹᱛᱤᱨᱮᱢ ᱜᱩᱡᱩᱜ ᱠᱟᱱᱟ᱾ ᱦᱳᱭ, ᱥᱟᱹᱨᱤ᱾ ᱥᱟᱹᱨᱤ ᱥᱮ ᱵᱟᱝᱟ? ᱴᱟᱠᱟ ᱠᱷᱟᱹᱛᱤᱨ ᱜᱮ ᱡᱚᱛᱚᱱᱟᱜ ᱱᱚᱣᱟ ᱥᱚᱝᱥᱟᱨ ᱪᱟᱞᱣᱟ ᱠᱟᱱᱟ, ᱴᱟᱠᱟ ᱠᱷᱟᱹᱛᱤᱨ ᱜᱮ᱾ ᱴᱷᱤᱠ ᱜᱮᱭᱟ, ᱛᱚᱵᱮ ᱥᱟᱱᱟᱢ ᱠᱚ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ, ᱟᱨ ᱢᱤᱫ ᱵᱷᱤᱰᱤᱭᱳ ᱨᱮᱵᱚᱱ ᱧᱮᱯᱮᱞᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾